ᱟᱹᱰᱤ ᱫᱩᱠᱤᱧ ᱵᱩᱡᱷᱟᱹᱣᱮᱫᱼᱟ ᱛᱟᱵᱚᱱ, ᱵᱚᱞ ᱮᱱᱮᱡ ᱫᱩᱱᱤᱭᱟᱹ ᱠᱷᱚᱱᱟᱜ ᱫᱚ ᱟᱹᱰᱤ ᱥᱟᱺᱜᱤᱧ ᱥᱟᱦᱟ ᱥᱟᱺᱜᱤᱧᱚᱜ ᱥᱟᱱᱟᱧ ᱠᱟᱱᱟ᱾ ᱟᱹᱰᱤ ᱯᱨᱚᱵᱞᱮᱢ, ᱱᱚᱜᱼᱚᱭ ᱱᱚᱝᱠᱟ ᱯᱨᱚᱵᱞᱮᱢ ᱠᱷᱟᱹᱛᱤᱨ ᱛᱮᱜᱮ᱾ आज के मैच के बारे में, आज बहुत एक्साइटेड है, मुंबई सिटी एफसी से मैच है। हाँ। नर्वस भी हैं और कॉन्फिडेंट भी हैं। ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱵᱟᱰᱟᱭ ᱜᱮᱭᱟ ᱱᱟᱦᱟᱜ ᱯᱮ, ᱱᱤᱛᱚᱜ ᱢᱟ ᱠᱳᱞᱠᱟᱛᱟ ᱵᱟᱡᱟᱨ ᱨᱮ ᱢᱮᱱᱟᱜ ᱞᱮᱭᱟ, ᱰᱩᱨᱟᱱᱰ ᱠᱟᱯ ᱮᱱᱮᱡ ᱵᱟᱠᱷᱨᱟ ᱱᱟᱦᱟᱜ ᱦᱮᱡ ᱦᱩᱭ ᱟᱠᱟᱱᱟ ᱡᱟᱢᱥᱮᱫᱽᱯᱩᱨ ᱴᱤᱢ ᱛᱮ ᱱᱟᱦᱟᱜ᱾ ᱟᱫᱚ ᱛᱮᱦᱮᱧ ᱢᱟ ᱱᱟᱦᱟᱜ ᱢᱩᱢᱵᱟᱭ ᱥᱤᱴᱤ ᱥᱟᱞᱟᱜ ᱯᱨᱚᱛᱷᱚᱢ ᱢᱮᱪ ᱛᱟᱞᱮ ᱱᱟᱦᱟᱜ ᱢᱮᱱᱟᱜᱼᱟ᱾ ᱟᱨ ᱢᱩᱢᱵᱟᱭ ᱥᱤᱴᱤ ᱦᱚᱸ ᱟᱹᱰᱤ ᱵᱮᱥ ᱴᱤᱢ ᱠᱟᱱᱟ, ᱱᱚᱣᱟ ᱤᱱᱰᱤᱭᱟ ᱨᱤᱱᱤᱡ ᱢᱟᱱᱮ ᱟᱹᱰᱤ ᱵᱮᱥ ᱠᱞᱟᱵᱽ ᱴᱤᱢ ᱠᱟᱱᱟ ᱱᱟᱦᱟᱜ ᱢᱩᱢᱵᱟᱭ ᱥᱤᱴᱤ, ᱢᱟ ᱵᱟᱰᱟᱭ ᱜᱮᱭᱟ ᱯᱮ᱾ ᱟᱨ ᱩᱱᱤ ᱥᱟᱞᱟᱜ ᱱᱟᱦᱟᱜ ᱢᱮᱱᱟᱜᱼᱟ᱾ ᱟᱨ ᱢᱩᱢᱵᱟᱭ ᱥᱤᱴᱤ ᱨᱮ ᱱᱟᱦᱟᱜ ᱰᱩᱨᱟᱱᱰ ᱠᱟᱯ ᱫᱚ ᱯᱟᱸᱪ-ᱥᱟᱛ ᱡᱚᱱ ᱫᱚ ᱱᱟᱦᱟᱜ ISL player ᱠᱚ ᱱᱟᱦᱟᱜ ᱠᱚ ᱮᱱᱮᱡ ᱠᱟᱱᱟ᱾ ᱟᱫᱚ ᱛᱮᱦᱮᱧᱟᱜ ᱢᱮᱪ ᱜᱮ ᱱᱟᱦᱟᱜ ᱪᱮᱫ ᱪᱤᱠᱟᱹᱜ ᱠᱟᱱᱟ, ᱫᱟᱲᱮᱜ ᱠᱟᱱᱟ ᱪᱮ ᱦᱮᱨᱟᱣ ᱦᱩᱭᱩᱜ ᱠᱟᱱᱟ ᱱᱟᱦᱟᱜ, ᱚᱱᱟ ᱢᱟ ᱥᱚᱢᱚᱭ ᱜᱮ ᱞᱟᱹᱭᱟ, ᱚᱠᱛᱚ ᱜᱮ ᱞᱟᱹᱭᱟ᱾ ᱟᱨ ᱛᱮᱦᱮᱧᱟᱜ ᱢᱮᱪ ᱨᱮ ᱱᱟᱦᱟᱜ ᱛᱤᱱᱟᱹᱜ ᱜᱟᱱ ᱟᱯᱮ ᱦᱚᱸ ᱠᱩᱠᱞᱤ ᱛᱟᱦᱮᱱ ᱠᱟᱱᱟ, ᱥᱟᱹᱫᱷᱩ ᱫᱟ ᱪᱮᱫ ᱞᱮᱠᱟ ᱮᱱᱮᱡ ᱠᱟᱱᱟᱢ ᱪᱮ ᱵᱟᱝᱟ? ᱟᱫᱚ ᱟᱞᱮ ᱟᱹᱛᱩ ᱠᱷᱚᱱᱟᱜ ᱦᱚᱸ ᱟᱹᱰᱤ ᱜᱟᱱ ᱠᱚ ᱯᱷᱳᱱ ᱞᱟᱜᱼᱟ, ᱪᱮᱫ ᱞᱮᱠᱟ ᱮᱱᱮᱡ ᱠᱟᱱᱟᱢ ᱪᱮ ᱵᱟᱢ ᱮᱱᱮᱡ ᱠᱟᱱᱟ᱾ ᱟᱫᱚ ᱫᱩᱠ ᱨᱮᱱᱟᱜ ᱥᱟᱶᱛᱮ ᱟᱯᱮ ᱠᱚᱦᱚᱸ ᱞᱟᱹᱭ ᱦᱩᱭᱩᱜ ᱠᱟᱱᱟ᱾ ᱟᱨ ᱤᱧᱟᱹᱜ ᱞᱟᱭᱤᱯᱷ ᱨᱮᱢᱟ ᱫᱤᱱ ᱟᱨ ᱫᱤᱱ ᱜᱮ ᱫᱩᱠ ᱫᱷᱟᱨᱟ ᱜᱮ, ᱫᱩᱠ ᱠᱟᱛᱷᱟ ᱜᱤᱧ ᱞᱟᱹᱭ ᱟᱯᱮ ᱠᱟᱱᱟ᱾ ᱟᱯᱮ ᱦᱚᱸ ᱟᱸᱡᱚᱢ ᱛᱮ ᱯᱟᱞᱮᱱ ᱟᱹᱲᱤᱥ ᱫᱷᱟᱨᱟ ᱜᱮᱯᱮ ᱵᱩᱡᱷᱟᱹᱣᱟ, ᱱᱩᱭ ᱥᱟᱹᱨᱤ ᱪᱮ ᱮᱲᱮ ᱞᱟᱹᱭᱮᱫ ᱮᱱᱛᱮ᱾ ᱟᱨ ᱚᱱᱟ ᱚᱠᱛᱚ ᱦᱚᱸ ᱫᱩᱠ ᱚᱠᱛᱚ ᱦᱚᱸ ᱦᱮᱡ ᱩᱛᱟᱹᱨᱚᱜ ᱠᱟᱱᱟ, ᱪᱮᱫᱟᱜ ᱥᱮ ᱤᱧ ᱦᱚᱸ ᱞᱟᱹᱭ ᱛᱤᱧ ᱵᱟᱫᱽᱫᱷᱚᱜ ᱠᱟᱱᱟ᱾ ᱟᱯᱮ ᱦᱚᱸ ᱵᱟᱹᱧ ᱞᱟᱹᱭ ᱟᱯᱮ ᱠᱷᱟᱱ ᱪᱮᱠᱟ ᱯᱮ ᱴᱷᱤᱠᱟᱹ ᱫᱟᱲᱮᱭᱟᱜᱼᱟ? ᱟᱫᱚ ᱫᱩᱠ ᱠᱟᱛᱷᱟ ᱫᱚ ᱱᱚᱣᱟ ᱠᱟᱱᱟ, ᱛᱮᱦᱮᱧᱟᱜ ᱢᱮᱪ ᱨᱮᱜᱮ ᱱᱟᱦᱟᱜ ᱮᱱᱮᱡ ᱠᱟᱹᱱᱟᱹᱧ ᱪᱮ ᱵᱟᱝᱟ᱾ ᱟᱫᱚ ᱫᱩᱠ ᱫᱚ ᱢᱟᱱᱮ JSA league ᱨᱮᱢᱟ ᱦᱮᱨᱟᱭᱮᱱᱟᱞᱮ ᱥᱮᱢᱤ ᱯᱷᱟᱭᱱᱮᱞ ᱨᱮ, ᱮᱱᱠᱷᱟᱱ JSA league ᱨᱮ ᱦᱮᱨᱟᱣ ᱠᱟᱛᱮᱫ ᱱᱟᱦᱟᱜ ᱤᱧ ᱫᱚ ᱚᱲᱟᱜ ᱥᱮᱱ ᱠᱟᱛᱮᱫ ᱢᱮᱱᱮᱫ ᱤᱧ ᱛᱟᱦᱮᱸᱫ ᱨᱮᱥᱴ ᱤᱧ ᱤᱫᱤ ᱧᱚᱜᱟ ᱛᱟᱦᱮᱸᱫ, ᱪᱮᱫᱟᱜ ᱥᱮ ᱤᱧᱟᱹᱜ ᱤᱱᱡᱩᱨᱤ ᱛᱤᱧ ᱢᱮᱱᱟᱜᱼᱟ, ᱚᱱᱟ ᱦᱤᱥᱟᱹᱵ ᱛᱮ ᱱᱟᱦᱟᱜ ᱨᱮᱥᱴ ᱤᱧ ᱤᱫᱤ ᱧᱚᱜᱟᱧ ᱢᱮᱱᱮᱫ ᱛᱟᱦᱮᱸᱫ᱾ ᱮᱱᱠᱷᱟᱱ ᱥᱮᱢᱤ ᱯᱷᱟᱭᱱᱮᱞ ᱨᱮ ᱦᱮᱨᱟᱭᱮᱱᱟ JSA league ᱢᱟ, ᱮᱱᱠᱷᱟᱱ ᱦᱮᱨᱟᱣ ᱥᱟᱶ ᱛᱮᱜᱮ ᱢᱚᱛᱞᱚᱵ 9-10 ᱵᱟᱡᱮ ᱧᱤᱫᱟᱹ ᱯᱷᱳᱱ ᱦᱮᱡ ᱮᱱᱟ ᱤᱧᱟᱹᱜ ᱢᱳᱵᱟᱭᱤᱞ ᱨᱮ ᱱᱟᱦᱟᱜ ᱡᱮ ᱰᱩᱨᱟᱱᱰ ᱠᱟᱯ ᱮᱱᱮᱡ ᱵᱟᱠᱷᱨᱟ ᱪᱟᱱᱥ ᱢᱚᱛᱞᱚᱵ ᱦᱮᱡ ᱟᱠᱟᱱᱟ ᱛᱟᱢ ᱟᱢᱟᱜ, ᱛᱚ ᱮᱱᱮᱡ ᱟᱪᱮᱢ ᱵᱟᱝᱟ? ᱮᱱᱠᱷᱟᱱ ᱩᱱᱟᱹᱜ ᱢᱟᱨᱟᱝ ᱪᱟᱱᱥ ᱦᱚᱸ ᱛᱚ ᱢᱟᱱᱮ ᱵᱟᱹᱧ ᱮᱱᱮᱡ ᱛᱮᱦᱚᱸ, ᱢᱟᱱᱮ ᱤᱧᱟᱹᱜ ᱞᱟᱭᱤᱯᱷ ᱨᱮ ᱚᱠᱚᱭ ᱢᱮᱱ ᱠᱮᱫ ᱞᱮᱠᱟ ᱢᱤᱢᱤᱫ ᱫᱷᱟᱣ ᱜᱮ ᱱᱚᱝᱠᱟᱱ ᱪᱟᱱᱥ ᱠᱚᱢᱟ ᱦᱤᱡᱩᱜᱼᱟ᱾ ᱟᱫᱚ ᱪᱟᱱᱥ ᱢᱟ ᱦᱮᱡ ᱢᱟ ᱦᱮᱡ ᱮᱱ ᱜᱮᱭᱟ, ᱟᱫᱚ ᱢᱟᱱᱟ ᱦᱚᱸ ᱛᱚ ᱵᱟᱹᱧ ᱫᱟᱲᱮᱭᱟᱫᱼᱟ᱾ ᱟᱫᱚ ᱚᱱᱟ ᱦᱤᱥᱟᱹᱵ ᱛᱮ ᱱᱟᱦᱟᱜ ᱦᱚᱸ ᱠᱮᱫ ᱟᱹᱧ ᱡᱮ ᱰᱩᱨᱟᱱᱰ ᱠᱟᱯ ᱤᱧ ᱮᱱᱮᱡ ᱜᱮᱭᱟ᱾ ᱚᱱᱟ ᱦᱤᱥᱟᱹᱵ ᱛᱮ TFA ground ᱱᱟᱦᱟᱜ ᱡᱟᱦᱟᱸ ᱥᱴᱤᱯᱷᱮᱱ ᱠᱳᱪ ᱱᱟᱦᱟᱜ ᱢᱮᱪ ᱧᱮᱞ ᱠᱟᱛᱮ ᱦᱚᱦᱚᱣᱟᱫᱤᱧᱟ, ᱚᱸᱰᱮᱧ ᱥᱮᱱ ᱮᱱᱟ, ᱟᱡ ᱥᱟᱞᱟᱜ ᱠᱟᱛᱷᱟᱭᱮᱱᱟᱹᱧ᱾ ᱟᱫᱚ ᱦᱚᱸ ᱢᱮᱛᱟᱭ ᱠᱟᱹᱱᱟᱹᱧ ᱮᱱᱮᱡ ᱜᱤᱭᱟᱹᱧ᱾ ᱛᱟᱭᱱᱚᱢ ᱛᱮ ᱚᱱᱟ ᱦᱤᱥᱟᱹᱵ ᱛᱮ ᱱᱟᱦᱟᱜ TFA ᱨᱮᱫᱚ ᱛᱟᱦᱮᱸ ᱦᱩᱭᱱᱟ᱾ ᱚᱸᱰᱮ ᱠᱷᱚᱱᱟᱜ ᱯᱨᱮᱠᱴᱤᱥ ᱢᱚᱛᱞᱚᱵ ᱮᱠ ᱦᱟᱯᱛᱟ ᱫᱤᱱ ᱜᱮ ᱯᱨᱮᱠᱴᱤᱥ ᱦᱩᱭᱱᱟ᱾ ᱟᱨ TFA ᱠᱚᱨᱮᱢ ᱛᱟᱦᱮᱱᱟ, ᱩᱱᱠᱩ ᱠᱳᱪᱟᱜ ᱟᱱᱰᱟᱨ ᱨᱮᱜᱮ ᱯᱨᱮᱠᱴᱤᱥ ᱠᱚᱫᱚ ᱦᱩᱭᱩᱜᱼᱟ᱾ ᱠᱳᱪ ᱡᱟᱦᱟᱸ ᱞᱮᱠᱟ ᱠᱚ ᱢᱮᱱᱟ ᱚᱱᱠᱟ ᱜᱮ ᱮᱱᱮᱡ ᱠᱚᱫᱚ ᱦᱩᱭᱩᱜᱼᱟ ᱛᱟᱵᱚᱱ᱾ ᱟᱨ ᱡᱟᱦᱟᱸ ᱞᱮᱠᱟ ᱟᱵᱚ ᱱᱤᱛᱚᱜ ᱟᱹᱛᱩ ᱫᱤᱥᱚᱢ ᱠᱚᱨᱮ ᱡᱟᱦᱟᱸ ᱞᱮᱠᱟ ᱵᱚ ᱮᱱᱮᱡᱼᱟ, ᱱᱤᱡᱮᱨᱟᱜ ᱢᱚᱱ ᱠᱩᱥᱤ ᱚᱱᱠᱟ ᱮᱱᱮᱡ ᱫᱚ ᱚᱱᱟ ᱠᱚᱨᱮ ᱫᱚ ᱵᱟᱭ ᱜᱟᱱᱚᱜᱼᱟ᱾ ᱟᱨ ᱠᱳᱪ ᱡᱟᱦᱟᱸ ᱞᱮᱠᱟᱭ ᱢᱮᱱᱟ ᱚᱱᱠᱟ ᱜᱮ᱾ ᱟᱨ ᱤᱧ ᱢᱟ ᱱᱟᱦᱟᱜ 7 ᱫᱤᱱ ᱜᱮ TFA ᱩᱱᱠᱩ ᱨᱤᱡᱟᱨᱵᱷ ᱴᱤᱢ ᱥᱟᱞᱟᱜ ᱯᱨᱮᱠᱴᱤᱥ ᱵᱟᱲᱟ ᱦᱩᱭ ᱟᱠᱟᱱᱟ, ᱡᱟᱹᱥᱛᱤ ᱫᱤᱱ ᱦᱚᱸ ᱵᱟᱝᱟ᱾ ᱟᱨ ᱮᱱᱮᱡ ᱠᱟᱱᱟ ᱪᱮ ᱱᱟᱦᱟᱜ ᱤᱧ ᱵᱟᱝᱟ, ᱚᱱᱮ ᱠᱟᱛᱷᱟ ᱫᱚ ᱱᱟᱦᱟᱜ ᱢᱚᱛᱞᱚᱵ ᱤᱧ ᱢᱟ ᱤᱱᱡᱩᱨᱤ ᱜᱤᱭᱟᱹᱧ ᱛᱟᱦᱮᱸᱫ, ᱥᱮᱢᱤ ᱯᱷᱟᱭᱱᱟᱞ ᱯᱚᱨᱮ ᱢᱟ ᱚᱲᱟᱜ ᱥᱮᱱᱚᱜ ᱜᱮ ᱴᱟᱨᱜᱮᱴ ᱞᱮᱫ ᱟᱹᱧ ᱛᱟᱦᱮᱸᱫ, ᱨᱮᱥᱴ ᱧᱚᱜᱟᱹᱧ ᱠᱤᱪᱷᱩ ᱫᱤᱱ, ᱤᱱᱟᱹ ᱯᱚᱨᱮ ᱵᱮᱥᱚᱜ ᱠᱷᱟᱱᱤᱧ ᱮᱱᱮᱡ ᱟᱹᱧ, ᱚᱱᱠᱟᱧ ᱟᱥᱟᱧ ᱫᱚᱦᱚ ᱞᱮᱫᱼᱟ᱾ ᱮᱱᱠᱷᱟᱱ ᱱᱚᱣᱟ ᱰᱩᱨᱟᱱᱰ ᱠᱟᱯ ᱪᱟᱱᱥ ᱧᱟᱢ ᱮᱱ ᱠᱷᱟᱱ ᱢᱟ TFAᱧ ᱥᱮᱱ ᱮᱱᱟ, ᱟᱨ ᱤᱱᱟᱹ ᱯᱚᱨᱮ ᱵᱟᱝ ᱦᱚᱸᱛᱚ ᱵᱟᱹᱧ ᱢᱟᱱᱟ ᱫᱟᱲᱮᱭᱟᱜᱼᱟ, ᱟᱨ ᱩᱱᱟᱹᱜ ᱢᱟᱨᱟᱝ ᱪᱟᱱᱥ ᱦᱮᱡ ᱟᱠᱟᱱᱟ, ᱮᱱᱮᱡ ᱵᱟᱠᱷᱨᱟ ᱥᱩᱡᱳᱜᱽ ᱤᱧ ᱧᱟᱢ ᱟᱠᱟᱫᱼᱟ, ᱪᱮᱫ ᱞᱮᱠᱟᱢ ᱢᱟᱱᱟᱭᱟ? ᱮᱱᱠᱷᱟᱱ ᱫᱚ ᱞᱟᱹᱭ ᱦᱚᱸ ᱛᱚ ᱵᱟᱹᱧ ᱞᱟᱹᱭ ᱫᱟᱲᱮᱭᱟᱜ ᱠᱟᱱᱟ, ᱡᱩᱫᱤ ᱜᱤᱧ ᱞᱟᱹᱭᱟ ᱯᱟᱪᱮᱫ ᱠᱚ ᱟᱣᱩᱴ ᱤᱧᱟ, ᱚᱱᱟ ᱦᱤᱥᱟᱹᱵ ᱛᱮ ᱤᱧ ᱦᱚᱸ ᱵᱟᱹᱧ ᱞᱟᱹᱭ ᱞᱟᱜᱼᱟ᱾ ᱟᱨ TFA ᱨᱮᱢᱟ ᱯᱮ ᱵᱟᱲᱟᱭ ᱜᱮ ᱦᱟᱨᱰ ᱫᱷᱟᱨᱟ ᱯᱨᱮᱠᱴᱤᱥ ᱦᱩᱭᱩᱜᱼᱟ, ᱮᱱᱠᱷᱟᱱ ᱦᱟᱨᱰ ᱯᱨᱮᱠᱴᱤᱥ ᱛᱮ ᱟᱨ ᱢᱤᱫ ᱫᱷᱟᱣ ᱤᱧ ᱵᱟᱡᱟᱣᱮᱱᱟ ᱛᱟᱵᱚᱱ, ᱚᱱᱟ ᱢᱟᱱᱮ ᱡᱟᱦᱟᱸ ᱨᱮ ᱤᱱᱡᱩᱨᱤ ᱛᱟᱦᱮᱸ ᱞᱮᱱᱟᱹᱧ ᱛᱟᱦᱮᱸᱫ, ᱮᱸᱰᱮ ᱜᱮ ᱟᱨ ᱫᱚᱦᱲᱟᱧ ᱵᱟᱡᱟᱣᱮᱱ ᱠᱷᱟᱱ ᱫᱚ ᱢᱟᱱᱮ ᱠᱳᱪ ᱤᱧ ᱞᱟᱹᱭᱟᱭ ᱛᱮᱦᱚᱸ ᱴᱤᱢ ᱠᱷᱚᱱᱟᱜ ᱤᱧ ᱟᱣᱩᱴᱚᱜ ᱠᱟᱱᱟ, ᱟᱨ ᱵᱟᱹᱧ ᱞᱟᱹᱭᱟᱭ ᱠᱷᱟᱱ ᱢᱟᱧ ᱛᱟᱦᱮᱱ ᱠᱟᱱ ᱜᱮᱭᱟ᱾ ᱟᱫᱚ ᱠᱚᱥᱴᱚ ᱢᱚᱥᱴᱚ ᱛᱮ ᱛᱟᱦᱮᱸ ᱦᱩᱭᱟᱫᱤᱧ ᱜᱮᱭᱟ᱾ ᱟᱨ ᱟᱫᱚ ᱛᱮᱦᱮᱧ ᱢᱟ ᱱᱟᱦᱟᱜ ᱞᱟᱹᱭ ᱦᱩᱭᱩᱜ ᱜᱮᱭᱟ, ᱪᱮᱫᱟᱜ ᱥᱮ ᱵᱟᱹᱧ ᱫᱟᱲᱮᱭᱟᱜᱼᱟ ᱢᱟᱱᱮ ᱢᱟ ᱵᱮᱠᱟᱨ ᱩᱱᱟᱹᱜ ᱫᱤᱥᱚᱢ ᱦᱚᱲ ᱠᱚ ᱧᱮᱞᱟ ᱟᱨ ᱵᱟᱢ ᱫᱟᱲᱮᱭᱟᱜᱼᱟ ᱚᱸᱰᱮ ᱮᱱᱮᱡ ᱦᱚᱸᱛᱚ ᱠᱟᱹᱴᱤᱡ ᱞᱟᱡᱟ ᱯᱟᱲᱟ ᱫᱷᱟᱨᱟ ᱜᱮ ᱵᱩᱡᱷᱟᱹᱜᱼᱟ, ᱵᱟᱠᱷᱟᱱ ᱯᱮ ᱢᱮᱱᱟ ᱠᱷᱟᱹᱞᱤ ᱜᱮ ᱮᱱᱮᱡ ᱠᱟᱱᱟᱭ᱾ ᱟᱨ ᱤᱧ ᱦᱚᱸ ᱤᱱᱡᱩᱨᱤ ᱠᱷᱟᱹᱛᱤᱨ ᱛᱮ ᱵᱟᱹᱧ ᱮᱱᱮᱡ ᱫᱟᱲᱮᱭᱟᱜᱼᱟ᱾ ᱟᱨ ᱱᱤᱛᱚᱜ ᱢᱟ ᱱᱟᱦᱟᱜ ᱠᱳᱪ ᱢᱟ ᱞᱟᱹᱭ ᱩᱛᱟᱹᱨᱟᱭ ᱜᱤᱭᱟᱹᱧ, ᱟᱫᱚ ᱪᱮᱫ ᱮ ᱢᱮᱱᱮᱫᱼᱟ ᱠᱳᱪ, ᱮᱱᱮᱡ ᱤᱧᱟ ᱪᱮ ᱵᱟᱭ ᱮᱱᱮᱡ ᱤᱧᱟ, ᱟᱨ ᱚᱱᱮ ᱚᱱᱠᱟ ᱛᱟᱵᱚᱱ ᱤᱧ ᱦᱚᱸ ᱵᱟᱹᱧ ᱞᱟᱹᱭ ᱫᱟᱲᱮᱭᱟᱫᱼᱟ᱾ ᱟᱫᱚ ᱚᱱᱟᱜᱮ ᱢᱟᱱᱮ ᱡᱩᱫᱤ ᱜᱮ ᱢᱟᱲᱟᱝ ᱨᱮ ᱤᱱᱡᱩᱨᱤ ᱟᱠᱟᱱᱟᱹᱧ ᱚᱱᱟᱧ ᱞᱟᱹᱭ ᱠᱮᱫ ᱠᱷᱟᱱ ᱵᱮᱥ ᱠᱚᱜᱼᱟ ᱪᱮ ᱦᱩᱱᱟᱹᱝ ᱵᱟᱝ ᱵᱮᱥ ᱠᱚᱜᱼᱟ, ᱱᱟᱦᱟᱜ ᱟᱯᱮ ᱠᱚᱢᱮᱱᱴ ᱢᱟᱫᱽᱫᱷᱚᱢ ᱛᱮ ᱱᱟᱦᱟᱜ ᱱᱤᱦᱟᱹᱛ ᱜᱮ ᱱᱟᱦᱟᱜ ᱤᱧ ᱵᱟᱲᱟᱭ ᱦᱚᱪᱚᱧ ᱯᱮ ᱛᱟᱵᱚᱱ᱾ ᱟᱨ ᱪᱮᱫᱟᱜ ᱥᱮ ᱤᱧ ᱢᱟ ᱢᱟᱲᱟᱝ ᱨᱮᱢᱟ ᱵᱟᱹᱧ ᱞᱟᱹᱭ ᱞᱮᱫᱼᱟ, ᱡᱩᱫᱤ ᱜᱮ ᱢᱟᱲᱟᱝ ᱨᱤᱧ ᱞᱟᱹᱭ ᱠᱮᱫ ᱠᱷᱟᱱ ᱢᱟ ᱦᱩᱱᱟᱹᱝ ᱴᱤᱢ ᱨᱮ ᱪᱟᱱᱥ ᱤᱧ ᱧᱟᱢ ᱠᱮᱭᱟ ᱪᱮ ᱵᱟᱝᱟ, ᱟᱫᱚᱧ ᱢᱮᱱᱟ ᱦᱟᱯᱮ ᱛᱟᱭᱱᱚᱢ ᱫᱷᱟᱨᱟ ᱛᱤᱧ ᱞᱟᱹᱭᱟ, ᱚᱱᱟ ᱦᱤᱥᱟᱹᱵ ᱛᱮ ᱱᱟᱦᱟᱜ ᱤᱧ ᱦᱚᱸ ᱵᱟᱹᱧ ᱞᱟᱹᱭ ᱞᱮᱫᱼᱟ ᱛᱟᱵᱚᱱ᱾ ᱟᱫᱚ ᱱᱚᱣᱟ ᱫᱚ ᱵᱮᱥ ᱤᱧ ᱠᱟᱹᱢᱤ ᱞᱟᱜᱼᱟ ᱪᱮ ᱠᱷᱟᱨᱟᱯ ᱤᱧ ᱠᱟᱹᱢᱤ ᱞᱟᱜᱼᱟ, ᱱᱚᱣᱟ ᱫᱚ ᱱᱟᱦᱟᱜ ᱟᱯᱮ ᱠᱚᱢᱮᱱᱴ ᱢᱟᱫᱽᱫᱷᱚᱢ ᱛᱮ ᱱᱟᱦᱟᱜ ᱵᱟᱲᱟᱭ ᱦᱚᱪᱚᱧ ᱯᱮ᱾ ᱟᱫᱚ ᱱᱮᱠᱥᱴ ᱢᱮᱪ ᱢᱟ ᱱᱟᱦᱟᱜ 17 ᱛᱟᱹᱨᱤᱠᱷ ᱢᱮᱱᱟᱜᱼᱟ, ᱟᱫᱚ ᱤᱱᱟᱹᱜ ᱵᱷᱤᱛᱟᱹᱨ ᱛᱮ ᱱᱟᱦᱟᱜ ᱤᱧ ᱦᱚᱸ ᱤᱱᱡᱩᱨᱤ ᱠᱚ ᱱᱚᱰᱮ ᱠᱳᱪ ᱠᱚ ᱱᱟᱦᱟᱜ ᱩᱱᱤ ᱯᱷᱤᱡᱤᱭᱳ ᱠᱚ ᱱᱟᱦᱟᱜ ᱞᱟᱹᱭ ᱠᱟᱛᱮᱫ ᱡᱮ ᱤᱱᱟᱹᱜ ᱵᱷᱤᱛᱟᱹᱨ ᱛᱮ ᱵᱮᱥᱚᱜ ᱠᱷᱟᱱ ᱢᱟᱧ ᱱᱮᱠᱥᱴ ᱢᱮᱪ ᱤᱧ ᱮᱱᱮᱡᱼᱟ, ᱤᱧᱟᱹᱜ ᱢᱚᱱᱮ ᱨᱮ ᱟᱥᱟᱧ ᱫᱚᱦᱚ ᱟᱠᱟᱫᱼᱟ᱾ ᱟᱫᱚ ᱪᱮᱫ ᱞᱮᱠᱟ ᱵᱮᱥᱚᱜ ᱠᱟᱹᱱᱟᱹᱧ ᱪᱮ ᱵᱟᱝᱟ, ᱟᱨ ᱯᱷᱤᱡᱤᱭᱳ ᱦᱚᱸ ᱱᱟᱦᱟᱜ ᱢᱮᱱ ᱠᱟᱛᱮᱫ ᱪᱮᱫ ᱞᱮᱠᱟ ᱴᱨᱤᱴᱢᱮᱱᱴ ᱮ ᱤᱢᱟᱹᱧ ᱠᱟᱱᱟ, ᱟᱨ ᱪᱮ ᱱᱚᱣᱟ ᱤᱱᱡᱩᱨᱤ ᱢᱟ ᱱᱟᱦᱟᱜ ᱤᱧ ᱢᱟ ᱱᱟᱦᱟᱜ ᱵᱟᱹᱧ ᱫᱟᱲᱮ ᱩᱛᱟᱹᱨᱚᱜ ᱠᱟᱱ ᱜᱮᱭᱟ ᱛᱟᱵᱚᱱ, ᱥᱟᱹᱨᱤ ᱠᱟᱛᱷᱟ, ᱚᱱᱠᱟ ᱯᱨᱮᱠᱴᱤᱥ ᱵᱟᱲᱟ ᱠᱚᱢᱟ ᱦᱩᱭ ᱢᱟ ᱦᱩᱭᱩᱜ ᱠᱟᱱ ᱜᱮᱭᱟ᱾ ᱟᱫᱚ ᱢᱮᱪ ᱫᱚ ᱱᱟᱦᱟᱜ ᱟᱹᱰᱤ ᱯᱨᱮᱥᱚᱨ ᱯᱟᱲᱟᱜᱼᱟ ᱪᱮ, ᱟᱨ ᱦᱟᱹᱥᱩ ᱦᱚᱸ ᱦᱟᱹᱥᱩᱧ ᱠᱟᱱ ᱜᱮᱭᱟ ᱛᱟᱵᱚᱱ᱾ ᱟᱨ ᱢᱟᱲᱟᱝ ᱨᱮ ᱮᱠᱪᱩᱭᱮᱞᱤ ᱞᱟᱹᱭ ᱠᱟᱛᱷᱟ ᱫᱚ ᱤᱧ ᱦᱚᱸ ᱵᱟᱹᱧ ᱞᱟᱹᱭ ᱞᱟᱜᱼᱟ᱾ ᱛᱚ ᱚᱱᱟᱜᱮ ᱱᱟᱦᱟᱜ ᱛᱮ ᱤᱧᱟᱹᱜ, ᱢᱟᱱᱮ ᱤᱧᱟᱹᱜ ᱠᱟᱛᱷᱟ ᱫᱚ ᱱᱟᱦᱟᱜ ᱤᱧᱟᱹᱜ ᱚᱱᱛᱚᱨ ᱵᱷᱤᱛᱟᱹᱨ ᱨᱮᱱᱟᱜ ᱠᱟᱛᱷᱟ ᱟᱯᱮ ᱠᱚᱧ ᱞᱟᱹᱭᱟᱫ ᱯᱮᱭᱟ᱾ ᱟᱨ ᱤᱧᱟᱹᱜ ᱠᱚᱯᱟᱞ ᱞᱤᱠᱷᱚᱱ ᱨᱮᱜᱮ ᱯᱟᱞᱮ ᱱᱚᱝᱠᱟ ᱫᱚ ᱢᱮᱱᱟᱜᱼᱟ ᱡᱮ ᱫᱤᱱ ᱟᱨ ᱫᱤᱱ ᱩᱛᱟᱹᱨ ᱜᱮ ᱤᱧ ᱢᱟ ᱡᱟᱦᱟᱱᱟᱜ ᱦᱟᱱᱟ ᱱᱟᱣᱟ ᱯᱨᱚᱵᱞᱮᱢ ᱦᱩᱭᱩᱜ ᱠᱟᱱ ᱜᱮᱭᱟ᱾ ᱤᱧ ᱦᱚᱸ ᱟᱹᱰᱤ ᱫᱩᱠᱤᱧ ᱵᱩᱡᱷᱟᱹᱣᱮᱫᱼᱟ ᱡᱮ ᱱᱚᱜᱼᱚ ᱱᱚᱝᱠᱟ ᱪᱟᱱᱥ ᱦᱚᱸ ᱧᱟᱢ ᱟᱠᱟᱱᱟ, ᱱᱚᱝᱠᱟᱱ ᱪᱟᱱᱥ ᱦᱚᱸ ᱵᱟᱹᱧ ᱮᱱᱮᱡ ᱫᱟᱲᱮᱭᱟᱜ ᱠᱟᱱᱟ᱾ ᱮᱱᱛᱮ ᱚᱱᱟ ᱟᱹᱰᱤ ᱫᱩᱠᱤᱧ ᱵᱩᱡᱷᱟᱹᱣᱮᱫᱼᱟ᱾ ᱛᱟᱭᱱᱚᱢ ᱛᱮ ᱞᱟᱥᱴ ᱵᱤᱫᱟᱹᱞ ᱨᱮᱦᱚᱸᱧ ᱩᱭᱦᱟᱹᱨ ᱜᱮᱭᱟ, ᱩᱱᱟᱹᱜ ᱢᱟᱨᱟᱝ ᱪᱟᱱᱥ ᱧᱟᱢ ᱞᱮᱱᱟ, ᱵᱟᱹᱧ ᱮᱱᱮᱡ ᱫᱟᱲᱮᱭᱟᱜᱼᱟ, ᱟᱨ ᱪᱤᱠᱟᱹ᱾ ᱟᱫᱚ ᱡᱟᱦᱟᱸ ᱞᱮᱠᱟ ᱨᱮᱦᱚᱸ ᱯᱟᱨᱴᱤᱥᱤᱯᱮᱴ ᱦᱚᱸᱧ ᱯᱟᱨᱴᱤᱥᱤᱯᱮᱴ ᱟᱠᱟᱫᱼᱟ᱾ ᱡᱟᱦᱟᱸ ᱛᱤᱥ ᱦᱟᱲᱟᱢ ᱵᱤᱫᱟᱹᱞᱚᱜ ᱠᱚᱨᱮ ᱞᱮᱴᱠᱟ ᱯᱮᱴᱠᱟ ᱠᱚᱠᱚ ᱢᱤᱛᱟᱹᱧ ᱠᱷᱟᱱ, ᱵᱚᱞᱮᱢ ᱮᱱᱮᱡ ᱠᱮᱜᱼᱟ, ᱩᱠᱩᱨᱤᱡ ᱪᱮᱫ ᱠᱚᱢ ᱮᱱᱮᱡ ᱟᱠᱟᱫ? ᱟᱫᱚ ᱤᱱᱟᱹᱜ ᱠᱤᱪᱷᱤ ᱨᱮᱦᱚᱸᱧ ᱞᱟᱹᱭ ᱧᱚᱜ ᱟᱠᱟᱫ, ᱰᱩᱨᱟᱱᱰ ᱠᱟᱯ ᱨᱮᱦᱚᱸ ᱯᱟᱨᱴᱤᱥᱤᱯᱮᱴ ᱞᱮᱫ ᱟᱹᱧ ᱛᱟᱦᱮᱸᱫ᱾ ᱟᱨ ᱤᱱᱟᱹᱜ ᱨᱮᱦᱚᱸ ᱠᱤᱪᱷᱤ ᱤᱧᱟᱹᱜ ᱞᱟᱭᱤᱯᱷ ᱨᱮ ᱱᱟᱦᱟᱜ ᱱᱚᱣᱟ ᱯᱮᱦᱞᱟ ᱩᱱᱟᱹᱜ ᱢᱟᱨᱟᱝ ᱴᱩᱨᱱᱟᱢᱮᱱᱴ ᱠᱟᱱᱟ᱾ ᱛᱚ ᱴᱷᱤᱠ ᱜᱮᱭᱟ ᱛᱟᱵᱚᱱ, ᱛᱮᱦᱮᱧ ᱢᱟ ᱱᱟᱦᱟᱜ ᱰᱩᱨᱟᱱᱰ ᱠᱟᱯ ᱛᱟᱞᱮ ᱢᱮᱱᱟᱜᱼᱟ᱾ ᱟᱫᱚ ᱪᱮᱫ ᱪᱤᱠᱟᱹᱜ ᱠᱟᱱᱟ, ᱱᱤᱛᱚᱜ ᱱᱟᱥᱛᱟ ᱵᱟᱲᱟ ᱠᱟᱛᱮ ᱱᱤᱛᱚᱜ ᱵᱷᱤᱰᱤᱭᱳᱧ ᱵᱮᱱᱟᱣᱮᱫ, ᱴᱟᱭᱤᱢ ᱫᱚ ᱥᱟᱲᱮ ᱱᱚ ᱵᱟᱡᱮ ᱥᱟᱰᱮ ᱠᱟᱱᱟ ᱛᱟᱵᱚᱱ᱾ ᱟᱫᱚ ᱱᱤᱛᱚᱜ ᱱᱟᱦᱟᱜ ᱵᱟᱨᱦᱮ ᱥᱮᱫ ᱤᱧ ᱚᱰᱚᱠ ᱟᱠᱟᱱᱟ, ᱨᱩᱢ ᱨᱮᱢᱟ ᱯᱮ ᱦᱚᱲ ᱠᱚᱲᱟ ᱜᱮ ᱢᱮᱱᱟᱜ ᱞᱮᱭᱟ᱾ ᱛᱚ ᱩᱱᱠᱩᱣᱟᱜ, ᱟᱠᱚᱣᱟᱜ ᱠᱚᱲᱟ ᱦᱟᱜ ᱢᱚᱪᱟ ᱠᱚᱛᱮ ᱦᱚᱸ ᱠᱤᱪᱷᱩ ᱚᱯᱤᱱᱤᱭᱚᱱ ᱵᱚ ᱟᱸᱡᱚᱢ ᱧᱚᱜᱟ, ᱪᱮᱫ ᱠᱚ ᱢᱮᱱᱮᱫ ᱛᱮᱦᱮᱧᱟᱜ ᱢᱮᱪ ᱵᱤᱥᱚᱭ ᱛᱮ, ᱟᱠᱚ ᱪᱮᱫ ᱞᱮᱠᱟ ᱯᱷᱤᱴ ᱢᱮᱱᱟᱜ ᱠᱚᱣᱟ ᱪᱮ ᱵᱟᱝᱟ, ᱱᱤᱦᱟᱹᱛ ᱜᱮ ᱟᱠᱚᱣᱟᱜ ᱢᱚᱪᱟ ᱛᱮᱵᱚ ᱵᱟᱲᱟᱭ ᱟᱸᱡᱚᱢᱟ᱾ ᱟᱨ ᱱᱚᱜᱼᱚᱭ ᱱᱚᱣᱟ ᱨᱩᱢ ᱢᱟ ᱛᱟᱵᱚᱱ ᱯᱮ ᱵᱟᱲᱟᱭ ᱜᱮᱭᱟ, ᱠᱟᱨᱰ ᱵᱟᱢ ᱞᱟᱜᱟᱣ ᱞᱮᱠᱷᱟᱱ ᱢᱟ ᱵᱟᱭ ᱡᱷᱤᱡᱚᱜᱼᱟ᱾ ᱟᱨᱮ, ᱪᱤᱠᱟᱹᱭᱮᱱᱟ? ᱱᱤᱛᱚᱜ ᱵᱟᱭ ᱜᱟᱱᱚᱜ ᱠᱟᱱ ᱫᱚ᱾ ᱱᱚᱜᱼᱚ ᱱᱚᱝᱠᱟ ᱛᱟᱵᱚᱱ ᱱᱚᱣᱟ ᱨᱩᱢ ᱫᱚ, ᱟᱹᱰᱤ ᱠᱟᱨᱰ ᱥᱤᱥᱴᱮᱢ ᱜᱮ ᱦᱤᱡᱩᱜᱼᱟ, ᱪᱟᱹᱵᱤ ᱥᱤᱥᱴᱮᱢ ᱠᱚᱫᱚ ᱵᱟᱝ ᱠᱟᱱᱟ᱾ ᱟᱨ ᱠᱚᱲᱟ ᱠᱚᱦᱚᱸ ᱱᱤᱛᱚᱜ ᱯᱩᱨᱟᱹ ᱨᱮᱥᱴ ᱵᱟᱲᱟ ᱨᱮ ᱢᱮᱱᱟᱜ ᱠᱚᱣᱟ ᱛᱟᱵᱚᱱ᱾ ᱱᱤᱛᱚᱜ ᱴᱟᱭᱤᱢ 9:30 ᱵᱟᱡᱮ ᱱᱟᱦᱟᱜ ᱦᱩᱭᱩᱜ ᱠᱟᱱᱟ, ᱟᱨ ᱠᱤᱪᱷᱩ ᱡᱚᱢ ᱵᱟᱲᱟ ᱠᱟᱛᱮ ᱱᱟᱦᱟᱜ ᱟᱞᱮ ᱦᱚᱸ ᱵᱟᱹᱭ ᱵᱟᱹᱭ ᱛᱮᱞᱮ ᱚᱰᱚᱠᱚᱜᱼᱟ᱾ ᱟᱫᱚ ᱠᱩᱞᱤ ᱧᱚᱜ ᱠᱚᱣᱟ ᱵᱚ᱾ ᱱᱩᱭ ᱢᱟ ᱱᱟᱦᱟᱜ ᱯᱮ ᱪᱤᱱᱦᱟᱹᱣ ᱟᱠᱟᱫᱮ ᱜᱮᱭᱟ, ᱢᱟᱲᱟᱝ ᱵᱷᱤᱰᱤᱭᱳ ᱠᱚᱨᱮᱧ ᱫᱮᱠᱷᱟᱣ ᱟᱠᱟᱫᱮᱭᱟ᱾ ᱟᱫᱚ ᱧᱩᱛᱩᱢ ᱫᱚ ᱱᱟᱦᱟᱜ ᱛᱟᱭ ᱵᱤᱵᱷᱟᱱ, ᱟᱨ ᱟᱥᱟᱢ ᱨᱤᱱᱤᱡ ᱠᱚᱲᱟ ᱠᱟᱱᱟᱭ᱾ ᱟᱨ ᱵᱨᱳ, थोड़ा आज बोलिए, आज तो मुंबई सिटी के साथ मैच है, और आज का मैच में तुमको कैसा लग रहा है? तो अभी तो नहीं खेला है, तो मैच तो है, तो आज का मैच बारे में थोड़ा बोल दीजिए। मुंबई तो बहुत स्ट्रॉन्ग टीम है, उसका अगेंस्ट में तुम खेल रहे हो, कैसा लग रहा है, कैसा फील हो रहा है, और आज का मैच में फिट हो कि नहीं, थोड़ा बोल दीजिए। हाँ, फिट है और रेडी है पूरा खेलने के लिए। खेलने के लिए। हाँ, अभी बस एक्साइटेड है क्योंकि आईएसएल का टीम है, मेन टीम से खेल रहे हैं, तो हमारे लिए ग्रो करने के लिए और आगे जाने के लिए अच्छा होगा, तो परफॉर्म करना है अच्छा, अगर खेलने को मिलेगा। ठीक है, अच्छा से खेलेंगे ना? हाँ। कल गोल कितना मारेगा? गोल तो देखते हैं। देखेंगे, टाइम बताएगा। हाँ। ठीक है, और एक ब्रो को थोड़ा पूछेंगे, वो विंगर है। और आप थोड़ा बोल दीजिए आज का मैच बारे में। और आप तो अगला वीडियो में आपका, मतलब आपका जगह का नाम नहीं बताया, आप कहाँ से हो? मैं तो दिल्ली से हूँ। दिल्ली? जी, जी। अच्छा। जी। ठीक है, आप तो विंगर खेलते हो ना? जी, जी, मैं विंगर। तो आज का मैच के बारे में थोड़ा कैसा लग रहा है, थोड़ा? आज के मैच के बारे में आज बहुत एक्साइटेड है। मुंबई सिटी एफसी से मैच है। हाँ। नर्वस भी हैं और कॉन्फिडेंट भी हैं। हाँ। और आज के गेम में अच्छा फाइट होगा। हाँ। यही। तो इतना बड़ा टूर्नामेंट में मौका मिला है, अच्छा खेलने के लिए कोशिश करेंगे ना? जी, जी, बहुत अच्छा खेलने के लिए अपना पूरा 100% एफर्ट डालेंगे। जीत या हार तो लगी रहती है, बट अपना कोशिश नहीं छोड़ना चाहिए। ठीक है। पूरा 100% देंगे अपना गेम में। ठीक है, thank you. A few moments later. ᱟᱨ ᱱᱤᱛᱚᱜ ᱫᱚ ᱦᱟᱸᱜ ᱛᱟᱵᱚᱱ ᱴᱟᱭᱤᱢ ᱫᱚ 3 ᱵᱟᱡᱮ ᱥᱟᱰᱮ ᱠᱟᱱᱟ ᱟᱨ ᱟᱞᱮ ᱦᱟᱸᱜ ᱱᱤᱛᱚᱜ ᱵᱟᱹᱭ ᱵᱟᱹᱭ ᱛᱮ ᱥᱟᱯᱲᱟᱣ ᱠᱟᱛᱮ ᱞᱮ ᱚᱰᱚᱠᱚᱜ ᱠᱟᱱᱟ᱾ ᱟᱨ ᱛᱮᱦᱮᱧ ᱫᱚ ᱦᱟᱸᱜ ᱢᱮᱪ ᱢᱟ ᱦᱟᱸᱜ 6 ᱵᱟᱡᱮ ᱠᱷᱚᱱᱟᱜ ᱢᱮᱱᱟᱜ ᱢᱩᱢᱵᱟᱭ ᱥᱤᱴᱤ ᱥᱟᱞᱟᱜ, ᱵᱟᱰᱟᱭ ᱜᱮᱭᱟ ᱯᱮ᱾ ᱟᱨ ᱱᱚᱰᱮ ᱢᱟ ᱢᱩᱢᱵᱟᱭ ᱥᱤᱴᱤ ᱨᱮᱱ ᱢᱟ ᱚᱫᱷᱤᱠᱟᱝᱥᱚ ISL player ᱠᱚ ᱠᱚ ᱮᱱᱮᱡ ᱠᱟᱱᱟ᱾ ᱟᱨ ᱩᱱᱟᱹᱜ ISL player ᱥᱟᱞᱟᱜ ᱮᱱᱮᱡ ᱨᱮᱱᱟᱜ ᱢᱚᱠᱟ ᱛᱮᱦᱮᱧ ᱛᱟᱦᱮᱸ ᱞᱮᱱᱟ, ᱮᱠᱷᱮᱱ ᱵᱟᱹᱧ ᱮᱱᱮᱡ ᱫᱟᱲᱮᱭᱟᱜ ᱠᱟᱱᱟ᱾ ᱟᱨ ᱠᱳᱪ ᱫᱚ ᱵᱟᱝᱟ, ᱯᱷᱤᱡᱤᱭᱳ ᱥᱟᱞᱟᱜ ᱦᱚᱸ ᱜᱟᱯᱟᱞᱢᱟᱨᱟᱣ ᱵᱟᱲᱟ ᱦᱩᱭᱱᱟ ᱡᱮ ᱱᱚᱝᱠᱟ ᱱᱚᱝᱠᱟ ᱯᱨᱚᱵᱞᱮᱢ᱾ ᱟᱫᱚ ᱢᱤᱛᱟᱹᱧ ᱠᱟᱱᱟ ᱢᱟᱲᱟᱝ ᱨᱮ ᱵᱟᱢ ᱞᱟᱹᱭ ᱫᱟᱲᱮᱭᱟᱜ ᱠᱟᱱᱟ, ᱟᱨ ᱢᱟᱲᱟᱝ ᱨᱮ ᱞᱟᱹᱭ ᱛᱮᱦᱚᱸᱧ ᱛᱟᱵᱚᱱ ᱢᱟᱱᱮ ᱪᱟᱱᱥ ᱤᱧ ᱧᱟᱢᱟ ᱪᱮ ᱵᱟᱝᱟ ᱥᱮᱞᱮᱫᱚᱜ ᱨᱮᱱᱟᱜ ᱱᱚᱣᱟ ᱰᱩᱨᱟᱱᱰ ᱠᱟᱯ ᱮᱱᱮᱡ ᱵᱟᱠᱷᱨᱟ, ᱚᱱᱟ ᱦᱤᱥᱟᱹᱵ ᱛᱮ ᱤᱧ ᱦᱚᱸ ᱵᱟᱹᱧ ᱞᱟᱹᱭ ᱞᱮᱫᱼᱟ᱾ ᱟᱨ ᱢᱟᱲᱟᱝ ᱨᱤᱧ ᱞᱟᱹᱭ ᱠᱷᱟᱱ ᱪᱮ ᱯᱟᱪᱮᱫ ᱤᱧ ᱨᱤᱡᱮᱠᱴ ᱤᱧᱟ ᱠᱚ, ᱚᱱᱟ ᱦᱤᱥᱟᱹᱵ ᱛᱮ ᱱᱟᱦᱟᱜ ᱤᱧ ᱦᱚᱸ ᱵᱟᱹᱧ ᱞᱟᱹᱭ ᱞᱮᱫ ᱛᱟᱵᱚᱱ᱾ ᱟᱨ ᱟᱫᱚ ᱚᱱᱟ ᱢᱟ ᱱᱟᱦᱟᱜ ᱱᱤᱦᱟᱹᱛ ᱜᱮ ᱠᱚᱢᱮᱱᱴ ᱛᱮ ᱱᱟᱦᱟᱜ ᱢᱟᱯᱮ ᱞᱟᱹᱭ ᱜᱮᱭᱟ᱾ ᱟᱫᱚ ᱱᱤᱛᱚᱜ ᱢᱟ ᱞᱟᱹᱭ ᱦᱩᱭᱩᱜ ᱜᱮᱭᱟ, ᱟᱨ ᱛᱤᱱᱟᱹᱜ ᱠᱟᱛᱷᱟᱢ ᱩᱠᱩᱭᱟ, ᱠᱟᱛᱷᱟ ᱩᱠᱩ ᱛᱮᱦᱚᱸ ᱵᱟᱭ ᱜᱟᱱᱚᱜ ᱠᱟᱱᱟ ᱛᱟᱵᱚᱱ᱾ ᱟᱫᱚ ᱴᱷᱤᱠ ᱜᱮᱭᱟ, ᱛᱮᱦᱮᱧᱟᱜ ᱢᱮᱪ ᱜᱮ ᱛᱟᱵᱚᱱ ᱪᱮᱫ ᱞᱮᱠᱟᱜ ᱠᱟᱱᱟ, ᱟᱹᱰᱤ ᱢᱮᱱᱠᱷᱟᱱ ᱟᱹᱰᱤ ᱫᱩᱠᱤᱧ ᱵᱩᱡᱷᱟᱹᱣᱮᱫᱼᱟ᱾ ᱢᱟᱱᱮ ᱩᱱᱟᱹᱜ ᱢᱟᱨᱟᱝ ᱴᱩᱨᱱᱟᱢᱮᱱᱴ ᱮᱱᱮᱡ ᱨᱮᱱᱟᱜ ᱢᱚᱠᱟ ᱧᱟᱢ ᱠᱟᱛᱮ ᱛᱮᱦᱮᱧ ᱤᱧ ᱵᱟᱹᱧ ᱮᱱᱮᱡ ᱫᱟᱲᱮᱭᱟᱜ ᱠᱟᱱᱟ, ᱟᱹᱰᱤ ᱫᱩᱠ᱾ ᱟᱨ ᱤᱧᱟᱹᱜ ᱢᱚᱛᱚ ᱫᱤᱱ ᱜᱮ ᱯᱨᱚᱵᱞᱮᱢ, ᱢᱟᱱᱮ ᱡᱤᱵᱚᱱ ᱥᱟᱶ, ᱢᱟᱱᱮ ᱱᱤᱛᱚᱜ ᱫᱷᱟᱹᱵᱤᱡ ᱛᱮ ᱢᱟᱱᱮ ᱤᱧᱟᱹᱜ ᱛᱟᱲᱟᱢ ᱰᱟᱦᱟᱨ ᱨᱮᱫᱚ ᱢᱟᱱᱮ ᱚᱱᱠᱟ ᱫᱤᱱ ᱜᱮᱛᱤᱧ ᱦᱟᱱᱟ ᱱᱟᱣᱟ ᱪᱮᱫ ᱯᱨᱚᱵᱞᱮᱢ ᱜᱮᱛᱤᱧ ᱛᱟᱦᱮᱸ ᱧᱚᱜ ᱠᱚᱜᱼᱟ᱾ ᱫᱤᱱ ᱜᱮ ᱵᱷᱤᱰᱤᱭᱳ ᱢᱟᱫᱽᱫᱷᱚᱢ ᱛᱮ ᱟᱯᱮ ᱠᱚ ᱞᱟᱹᱭ ᱟᱯᱮ ᱠᱟᱱᱟ, ᱟᱯᱮ ᱦᱚᱸ ᱟᱸᱡᱚᱢ ᱟᱸᱡᱚᱢ ᱛᱮᱯᱮ ᱟᱹᱲᱤᱥ ᱪᱟᱵᱟᱭᱮᱱᱟ ᱯᱟᱞᱮᱫ᱾ ᱟᱨ ᱞᱟᱹᱭ ᱩᱛᱟᱹᱨ ᱟᱯᱮ ᱠᱟᱹᱱᱟᱹᱧ ᱛᱟᱵᱚᱱ, ᱟᱞᱚᱯᱮ ᱟᱹᱲᱤᱥᱚᱜᱼᱟ᱾ ᱟᱨ ᱴᱷᱤᱠ ᱜᱮᱭᱟ, ᱠᱚᱲᱟ ᱠᱚ ᱱᱤᱛᱚᱜ ᱱᱟᱦᱟᱜ ᱱᱩᱠᱩ ᱠᱚ ᱥᱟᱯᱲᱟᱣ ᱵᱟᱲᱟᱜ ᱠᱟᱱᱟ ᱟᱨ ᱟᱞᱮ ᱦᱚᱸᱞᱮ ᱚᱰᱚᱠ ᱩᱛᱟᱹᱨᱚᱜᱼᱟ ᱛᱟᱵᱚᱱ᱾ ᱟᱨ ᱴᱷᱤᱠ ᱜᱮᱭᱟ ᱛᱟᱵᱚᱱ, ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱵᱷᱤᱰᱤᱭᱳ ᱢᱟ ᱱᱟᱦᱟᱜ ᱟᱹᱰᱤ ᱞᱚᱜᱚᱱ ᱯᱮ ᱵᱟᱲᱟᱭ ᱜᱮᱭᱟ᱾ ᱛᱚ ᱮᱱ ᱨᱮᱦᱚᱸ ᱱᱟᱦᱟᱜ ᱱᱚᱣᱟ ᱵᱷᱤᱰᱤᱭᱳ ᱨᱮ ᱢᱩᱪᱟᱹᱫ ᱫᱷᱟᱹᱵᱤᱡ ᱯᱮ ᱧᱮᱞ ᱠᱷᱟᱱ ᱢᱟ ᱱᱟᱦᱟᱜ ᱤᱧ ᱦᱚᱸ ᱱᱤᱦᱟᱹᱛ ᱜᱤᱧ ᱞᱟᱹᱭ ᱟᱯᱮ ᱜᱮᱭᱟ ᱛᱟᱵᱚᱱ ᱢᱮᱪ ᱛᱟᱞᱮ ᱱᱟᱦᱟᱜ ᱪᱮᱫ ᱞᱮᱠᱟᱜ ᱠᱟᱱᱟ᱾ ᱟᱨ ᱠᱳᱪ ᱜᱮ ᱱᱟᱦᱟᱜ ᱪᱮᱫ ᱞᱮᱠᱟ ᱮᱱᱮᱡ ᱦᱚᱪᱚᱧ ᱠᱟᱱ ᱜᱮᱭᱟ ᱪᱮ ᱱᱟᱦᱟᱜ ᱵᱟᱹᱧ ᱮᱱᱮᱡ ᱠᱟᱱᱟ, ᱚᱱᱟ ᱫᱚ ᱱᱟᱦᱟᱜ ᱵᱷᱤᱰᱤᱭᱳ ᱢᱩᱪᱟᱹᱫ ᱥᱮᱫ ᱱᱟᱦᱟᱜ ᱞᱟᱹᱭ ᱟᱯᱮᱭᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ Paint the skies, all because of you. Dripping lights paint the skies, only you can make me move. You can make me move. Amul और JIS group, city cable, make बिला, फ्यूज, बॉर्नविटा, हाईवे, KPS. ᱟᱨ ᱱᱤᱛᱚᱜ ᱫᱚ ᱱᱟᱦᱟᱜ ᱛᱟᱵᱚᱱ ᱥᱴᱮᱰᱤᱭᱟᱢ ᱥᱮᱴᱮᱨ ᱦᱩᱭᱱᱟ, ᱠᱳᱞᱠᱟᱛᱟ ᱥᱴᱮᱰᱤᱭᱟᱢ᱾ ᱟᱨ ᱛᱮᱦᱮᱧᱟᱜ ᱢᱮᱪ ᱨᱮᱫᱚ ᱱᱟᱦᱟᱜ ᱤᱧ ᱫᱚ ᱵᱟᱹᱧ ᱮᱱᱮᱡ ᱠᱟᱱᱟ ᱛᱟᱵᱚᱱ ᱛᱮᱦᱮᱧ ᱫᱚ᱾ ᱟᱨ ᱠᱳᱪ ᱥᱟᱞᱟᱜ ᱦᱚᱸ ᱯᱩᱨᱟᱹ ᱜᱟᱯᱟᱞᱢᱟᱨᱟᱣ ᱵᱟᱲᱟ ᱦᱩᱭᱱᱟ᱾ ᱱᱤᱛᱚᱜ ᱫᱚ ᱱᱟᱦᱟᱜ ᱠᱳᱪ ᱮ ᱢᱮᱛᱟᱫᱤᱧᱟ, "ᱴᱷᱤᱠ ᱜᱮᱭᱟ, ᱛᱚᱵᱮ ᱱᱚᱝᱠᱟᱢ ᱵᱩᱡᱷᱟᱹᱣᱮᱫ ᱠᱷᱟᱱ ᱫᱚ ᱴᱷᱤᱠ ᱜᱮᱭᱟ, ᱟᱞᱚᱢ ᱮᱱᱮᱡᱼᱟ" ᱢᱤᱛᱟᱹᱧ ᱠᱟᱱᱟ᱾ ᱚᱱᱟ ᱦᱤᱥᱟᱹᱵ ᱛᱮ ᱱᱟᱦᱟᱜ ᱵᱟᱹᱧ ᱮᱱᱮᱡᱼᱟ ᱛᱮᱦᱮᱧ ᱫᱚ᱾ ᱟᱨ ᱱᱩᱠᱤᱱ ᱦᱚᱸ ᱱᱟᱦᱟᱜ ᱵᱟᱨᱭᱟ ᱠᱚᱲᱟ ᱵᱟᱹᱠᱤᱱ ᱮᱱᱮᱡᱼᱟ᱾ ᱟᱨ ᱱᱩᱠᱤᱱᱟᱜ ᱦᱚᱸ ᱪᱮᱫ ᱯᱨᱚᱵᱞᱮᱢ, ᱚᱱᱟ ᱫᱚ ᱤᱧ ᱫᱚ ᱵᱟᱹᱧ ᱵᱟᱲᱟᱭᱟ᱾ ᱛᱚ ᱤᱧᱟᱹᱜ ᱯᱨᱚᱵᱞᱮᱢ ᱢᱟ ᱱᱟᱦᱟᱜ ᱚᱱᱮ ᱚᱱᱠᱟᱧ ᱞᱟᱹᱭᱮᱫ ᱯᱮ ᱛᱟᱵᱚᱱ᱾ ᱟᱨ ᱫᱟᱜ ᱛᱟᱵᱚᱱ ᱮ ᱧᱩᱨᱮᱜᱼᱟ ᱱᱤᱛᱚᱜ ᱫᱚ, ᱟᱨ ᱴᱟᱭᱤᱢ ᱫᱚ 4:30 ᱵᱟᱡᱮ ᱱᱟᱦᱟᱜ ᱦᱩᱭᱩᱜ ᱠᱟᱱᱟ, 5 ᱵᱟᱡᱮ ᱦᱩᱭᱩᱜ ᱪᱮᱛᱟᱱ ᱨᱮ ᱱᱟᱦᱟᱜ ᱢᱮᱱᱟᱜᱼᱟ ᱱᱤᱛᱚᱜ ᱫᱚ᱾ ᱟᱨ 6 ᱵᱟᱡᱮ ᱠᱷᱚᱱᱟᱜ ᱢᱟ ᱱᱟᱦᱟᱜ ᱢᱮᱪ ᱢᱟ ᱢᱮᱱᱟᱜᱼᱟ᱾ ᱛᱚ ᱴᱷᱤᱠ ᱜᱮᱭᱟ, ᱛᱮᱦᱮᱧᱟᱜ ᱢᱮᱪ ᱛᱟᱵᱚᱱ ᱪᱮᱫ ᱞᱮᱠᱟᱜ ᱠᱟᱱᱟ᱾ ᱟᱨ ᱱᱤᱛᱚᱜ ᱴᱟᱭᱤᱢ ᱟᱹᱣᱨᱤ ᱦᱩᱭ ᱟᱠᱟᱱ ᱛᱮ ᱱᱚᱰᱮ ᱢᱟᱱᱮ ᱫᱚᱨᱥᱚᱠ ᱠᱚᱦᱚᱸ ᱟᱹᱣᱨᱤ ᱠᱚ ᱦᱤᱡᱩᱜᱼᱟ ᱛᱟᱵᱚᱱ᱾ ᱟᱨ ᱛᱮᱦᱮᱧᱟᱜ ᱢᱮᱪ ᱫᱚ ᱱᱟᱦᱟᱜ ᱵᱟᱹᱧ ᱮᱱᱮᱡ ᱠᱟᱱᱟ, ᱫᱩᱠ ᱥᱟᱶᱛᱮ ᱟᱯᱮ ᱠᱚᱦᱚᱸ ᱞᱟᱹᱭ ᱯᱟᱲᱟᱜ ᱠᱟᱱᱟ ᱛᱟᱵᱚᱱ᱾ ᱛᱚ ᱱᱮᱠᱥᱴ ᱢᱮᱪ ᱢᱟ ᱱᱟᱦᱟᱜ 17 ᱛᱟᱹᱨᱤᱠᱷ ᱢᱮᱱᱟᱜᱼᱟ, ᱟᱨ 17 ᱛᱟᱹᱨᱤᱠᱷ ᱟᱜ ᱢᱮᱪ ᱜᱮ ᱱᱟᱦᱟᱜ ᱛᱟᱵᱚᱱ ᱪᱮᱫ ᱞᱮᱠᱟᱧ ᱮᱱᱮᱡ ᱠᱟᱱᱟ ᱪᱮ ᱵᱟᱝ, ᱚᱱᱟ ᱫᱚ ᱱᱟᱦᱟᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱱᱤᱦᱟᱹᱛᱤᱧ ᱵᱟᱰᱟᱭ ᱦᱚᱪᱚ ᱯᱮᱭᱟ ᱛᱟᱵᱚᱱ᱾ ᱛᱚ ᱴᱷᱤᱠ ᱜᱮᱭᱟ, ᱱᱚᱜᱼᱚ ᱱᱚᱝᱠᱟ ᱫᱩᱲᱩᱵ ᱦᱩᱭ ᱟᱠᱟᱱᱟ᱾ ᱱᱚᱰᱮ ᱡᱟᱦᱟᱸ ᱛᱤᱱᱟᱹᱜ ᱱᱚᱰᱮ ᱫᱚ ᱚᱯᱷᱤᱥᱤᱭᱟᱞ ᱞᱟᱭᱤᱱ ᱠᱟᱱᱟ ᱛᱟᱵᱚᱱ ᱱᱟᱦᱟᱜ᱾ ᱛᱚ ᱟᱹᱰᱤ ᱢᱟᱨᱟᱝ ᱥᱴᱮᱰᱤᱭᱟᱢ ᱠᱟᱱᱟ, 84,000 ᱯᱟᱵᱽᱞᱤᱠ ᱱᱚᱰᱮ ᱱᱚᱣᱟ ᱵᱚᱞ ᱮᱱᱮᱡ ᱠᱚ ᱮᱱᱡᱚᱭ ᱫᱟᱲᱮᱭᱟᱜᱼᱟ, ᱧᱮᱞ ᱫᱟᱲᱮᱭᱟᱜᱼᱟ ᱠᱚ᱾ ᱛᱚ ᱟᱹᱰᱤ ᱢᱟᱨᱟᱝ ᱥᱴᱮᱰᱤᱭᱟᱢ ᱠᱟᱱᱟ᱾ Dripping lights paint the skies. Only you can make me move. You, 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 you can make me move. Can make me move. Can make me move. You, you, you can make me move. Can make me. ᱱᱤᱛᱚᱜ ᱫᱚ ᱛᱟᱵᱚᱱ ᱨᱩᱢ ᱥᱮᱴᱮᱨ ᱦᱩᱭᱱᱟ, ᱴᱟᱭᱤᱢ ᱦᱚᱸ ᱱᱤᱛᱚᱜ 10 ᱵᱟᱡᱮ ᱥᱟᱰᱮ ᱠᱟᱱᱟ᱾ ᱟᱨ ᱛᱮᱦᱮᱧᱟᱜ ᱢᱮᱪ ᱢᱟ ᱚᱱᱮ ᱚᱱᱠᱟ ᱵᱟᱲᱟᱭ ᱠᱮᱫ ᱜᱮᱭᱟ ᱯᱮ, ᱵᱟᱹᱧ ᱞᱟᱹᱭ ᱟᱯᱮ ᱠᱟᱱᱟ᱾ ᱟᱨ ᱤᱧ ᱢᱟ ᱛᱟᱵᱚᱱ ᱟᱨ ᱪᱮᱫ ᱤᱧ ᱢᱮᱛᱟ ᱯᱮᱭᱟ, ᱚᱱᱮ ᱚᱱᱠᱟ ᱤᱧᱟᱹᱜ ᱢᱟᱛᱟᱧ ᱫᱩᱠ ᱟᱨ ᱫᱩᱠ ᱜᱮᱛᱤᱧ ᱪᱟᱞᱟᱜ ᱠᱟᱱᱟ ᱤᱧᱟᱹᱜ ᱛᱟᱲᱟᱢ ᱰᱟᱦᱟᱨ ᱦᱚᱨ ᱨᱮᱢᱟ ᱮᱱᱛᱮᱱ, ᱟᱨ ᱵᱟᱹᱧ ᱮᱱᱮᱡ ᱫᱟᱲᱮᱭᱟᱜ ᱠᱟᱱᱟ ᱱᱚᱰᱮ ᱛᱟᱦᱮᱸ ᱠᱟᱛᱮᱫ ᱦᱚᱸ, ᱚᱱᱟᱜᱮ ᱟᱹᱰᱤ ᱫᱩᱠᱤᱧ ᱵᱩᱡᱷᱟᱹᱣᱮᱫᱼᱟ᱾ ᱟᱫᱚ ᱱᱮᱠᱥᱴ ᱢᱮᱪ ᱢᱟ 17 ᱛᱟᱹᱨᱤᱠᱷ ᱢᱮᱱᱟᱜᱼᱟ, ᱟᱫᱚ ᱚᱱᱟ ᱢᱮᱪ ᱤᱧ ᱮᱱᱮᱡ ᱫᱟᱲᱮᱭᱟᱜ ᱠᱟᱱᱟ ᱪᱮ ᱵᱟᱹᱧ ᱮᱱᱮᱡ ᱫᱟᱲᱮᱭᱟᱜ ᱠᱟᱱᱟ, ᱤᱱᱡᱩᱨᱤ ᱢᱟ ᱟᱹᱰᱤ ᱠᱚᱰᱨᱟ ᱜᱮᱛᱤᱧ ᱤᱱᱡᱩᱨᱤ ᱠᱟᱱᱟ, ᱵᱟᱹᱧ ᱮᱱᱮᱡ ᱫᱟᱲᱮᱭᱟᱜ ᱩᱛᱟᱹᱨᱚᱜ ᱠᱟᱱ ᱜᱮᱭᱟ᱾ ᱥᱟᱹᱨᱤ ᱠᱟᱛᱷᱟ ᱜᱮ, ᱮᱱᱮᱡ ᱫᱟᱲᱮᱭᱟᱜ ᱠᱷᱟᱱ ᱫᱚ ᱦᱩᱱᱟᱹᱧ ᱮᱱᱮᱡ ᱠᱮᱫ ᱜᱮᱭᱟ ᱛᱟᱵᱚᱱ, ᱟᱨ ᱚᱱᱟ ᱦᱤᱥᱟᱹᱵ ᱛᱮ ᱤᱧ ᱦᱚᱸ ᱠᱳᱪ ᱞᱟᱹᱭᱟᱫ ᱫᱤᱭᱟᱹᱧ, ᱟᱨ ᱵᱟᱝ ᱞᱟᱹᱭᱟᱭ ᱛᱮᱦᱚᱸ ᱵᱟᱭ ᱜᱟᱱᱚᱜ ᱠᱟᱱᱟ᱾ ᱟᱫᱚ ᱪᱮᱫ ᱰᱤᱥᱤᱥᱚᱱ ᱠᱚ ᱦᱟᱛᱟᱣᱮᱫᱼᱟ ᱯᱮ, ᱚᱱᱟ ᱫᱚ ᱴᱟᱭᱤᱢ ᱜᱮ ᱱᱟᱦᱟᱜ, ᱚᱠᱛᱚ ᱜᱮ ᱱᱟᱦᱟᱜ ᱞᱟᱹᱭᱟ᱾ ᱛᱚ ᱱᱤᱛᱚᱜ ᱫᱚ ᱡᱟᱹᱯᱤᱫ ᱵᱟᱲᱟ ᱦᱩᱭᱩᱜᱼᱟ ᱛᱟᱵᱚᱱ, ᱟᱨ ᱫᱩᱠ ᱥᱟᱶᱛᱮ ᱚᱱᱮ ᱚᱱᱠᱟ ᱤᱧ ᱦᱚᱸ ᱢᱟᱱᱮ ᱢᱚᱱᱮ ᱛᱤᱧ ᱤᱪᱪᱷᱟ ᱜᱚᱫᱮᱜᱼᱟ ᱡᱮ ᱵᱚᱞ ᱮᱱᱮᱡ ᱫᱩᱱᱤᱭᱟᱹ ᱠᱷᱚᱱᱟᱜ ᱫᱚ ᱤᱧ ᱫᱚ ᱡᱚᱛᱚ ᱫᱤᱱ ᱞᱟᱹᱜᱤᱫ ᱤᱧ ᱪᱟᱞᱟᱣ ᱥᱟᱺᱜᱤᱧᱚᱜᱼᱟ, ᱢᱚᱛᱞᱚᱵ ᱵᱚᱞ ᱮᱱᱮᱡ ᱫᱚ ᱤᱱᱟᱹᱜ ᱜᱤᱧ ᱮᱱᱮᱡᱼᱟ, ᱚᱱᱠᱟ ᱢᱚᱱᱮ ᱛᱤᱧ ᱩᱭᱦᱟᱹᱨᱮᱜᱼᱟ᱾ ᱟᱫᱚ ᱵᱚᱞ ᱮᱱᱮᱡ ᱦᱚᱸ ᱚᱱᱠᱟ ᱴᱟᱴᱠᱟ ᱵᱟᱹᱜᱤ ᱦᱚᱸ ᱛᱚ ᱵᱟᱭ ᱜᱟᱱᱚᱜ ᱠᱟᱱᱟ, ᱱᱚᱣᱟ ᱦᱚᱸ ᱢᱤᱫᱴᱟᱝ ᱱᱟᱥᱟ ᱞᱮᱠᱟ ᱱᱚᱣᱟ ᱦᱚᱸ ᱥᱟᱵ ᱩᱛᱟᱹᱨ ᱠᱟᱜᱼᱟᱭ᱾ ᱴᱷᱤᱠ ᱜᱮᱭᱟ ᱛᱟᱵᱚᱱ, ᱪᱮᱫ ᱪᱤᱠᱟᱹᱜ ᱠᱟᱱᱟ ᱦᱟᱯᱮ ᱥᱚᱢᱚᱭ ᱜᱮ ᱚᱠᱛᱚ ᱜᱮ ᱞᱟᱹᱭᱟ, ᱢᱟᱲᱟᱝ ᱥᱮᱫ ᱛᱟᱲᱟᱢ ᱰᱟᱦᱟᱨ ᱦᱚᱨ ᱨᱮ ᱚᱱᱟ ᱫᱚ ᱵᱟᱵᱚ ᱧᱮᱞ ᱟᱠᱟᱫ ᱚᱠᱚᱭ ᱦᱚᱸ᱾ ᱛᱚ ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾